ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱤᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱥᱨᱤᱠᱟᱱᱛᱚ ᱥᱚᱨᱮᱱ ᱜᱚᱢᱠᱮᱭᱟᱜ ᱚᱞ ᱪᱩᱨᱛᱤ ᱠᱟᱹᱦᱱᱤ ᱤᱞᱠᱟ ᱤᱞᱠᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱤᱞᱠᱟ ᱤᱞᱠᱤ᱾ ᱟᱛᱳ ᱦᱚᱲ ᱫᱚ ᱤᱞᱠᱟ ᱢᱮᱱᱛᱮ ᱠᱚ ᱦᱚᱦᱚᱣᱟᱭᱟ᱾ ᱤᱞᱠᱟ ᱠᱷᱟᱹᱛᱤᱨ ᱟᱡ ᱵᱟᱹᱦᱩ ᱦᱚᱸ ᱤᱞᱠᱤ ᱤᱞᱠᱟ ᱨᱩᱯ ᱠᱷᱚᱱ ᱫᱚ ᱜᱩᱱ ᱜᱮ ᱰᱷᱮᱨᱟ᱾ ᱢᱮᱱᱠᱷᱟᱱ ᱦᱚᱲᱢᱚ ᱫᱚ ᱠᱷᱤᱡᱩᱨ ᱫᱟᱨᱮ ᱥᱟᱶ ᱛᱩᱞᱟᱹ ᱡᱚᱠᱷᱟ ᱜᱟᱱᱚᱜᱼᱟ, ᱟᱨ ᱤᱞᱠᱤ ᱫᱚ ᱛᱩᱞᱟᱹ ᱡᱚᱠᱷᱟ ᱜᱟᱱᱚᱜᱼᱟ ᱯᱚᱭᱨᱟᱱᱤ ᱥᱟᱠᱟᱢ ᱥᱟᱶ᱾ ᱢᱤᱫ ᱦᱚᱲ ᱫᱚ ᱤᱞᱠᱟ ᱫᱟᱜ ᱞᱮᱠᱟ ᱟᱨ ᱢᱤᱫ ᱦᱚᱲ ᱫᱚ ᱤᱞᱠᱤ ᱛᱚᱣᱟ ᱞᱮᱠᱟ᱾ ᱫᱟᱜ ᱟᱨ ᱛᱚᱣᱟ ᱫᱚ ᱢᱮᱥᱟ ᱜᱟᱱᱚᱜ ᱜᱮᱭᱟ, ᱚᱱᱟᱛᱮ ᱪᱟᱸᱫᱚ ᱜᱮ ᱩᱱᱠᱤᱱ ᱫᱚᱭ ᱢᱮᱥᱟ ᱟᱠᱟᱫ ᱠᱤᱱᱟ᱾ ᱠᱮᱱᱮᱞ ᱫᱷᱟᱨᱮ ᱨᱮ ᱛᱟᱠᱚ ᱵᱟᱠᱷᱳᱞ ᱮᱥᱮᱫ ᱚᱲᱟᱜ᱾ ᱠᱮᱱᱮᱞ ᱟᱲᱮ ᱠᱷᱚᱱ ᱠᱚᱭᱚᱜ ᱞᱮᱠᱷᱟᱱ ᱜᱮ ᱟᱠᱚᱣᱟᱜ ᱵᱟᱹᱭᱦᱟᱹᱲ ᱨᱮᱱᱟᱜ ᱡᱷᱚᱛᱚ ᱠᱷᱮᱛ ᱧᱮᱞᱚᱜᱼᱟ᱾ ᱤᱞᱠᱟ ᱫᱚ ᱥᱟᱨᱟᱫᱤᱱ ᱠᱟᱹᱢᱤ ᱟᱛᱮ ᱜᱮ ᱢᱟᱛᱟᱣ ᱮ ᱛᱟᱦᱮᱱᱟ᱾ ᱨᱟᱹᱜᱤ ᱵᱟᱹᱱᱩᱜ ᱛᱟᱭᱟ, ᱮᱲᱮ ᱠᱟᱛᱷᱟ ᱵᱟᱭ ᱵᱩᱡᱟ᱾ ᱚᱱᱟᱛᱮ ᱟᱛᱳ ᱨᱮᱱ ᱥᱟᱱᱟᱢ ᱜᱚᱲᱚᱢ ᱠᱚᱲᱟ ᱠᱩᱲᱤ ᱠᱚ ᱮᱲᱮ ᱠᱟᱛᱷᱟ ᱞᱟᱹᱭ ᱠᱟᱛᱮ ᱠᱚ ᱞᱟᱸᱫᱟ ᱟᱭᱟ᱾ ᱟᱡ ᱫᱚ ᱪᱮᱫ ᱦᱚᱸ ᱵᱟᱝ ᱢᱚᱱᱮ ᱠᱟᱛᱮ ᱞᱟᱸᱫᱟ ᱞᱟᱸᱫᱟ ᱛᱮ ᱯᱟᱨᱚᱢᱚᱜᱼᱟ᱾ ᱵᱟᱲᱜᱮ ᱠᱚᱨᱮ ᱡᱟᱹᱱᱩᱢ, ᱯᱤᱭᱟᱹᱨᱤ, ᱩᱞ, ᱠᱟᱱᱴᱷᱟᱲ ᱠᱚᱫᱚ ᱮᱢᱟᱱ ᱠᱚᱨᱮᱱᱟᱜ ᱚᱵᱷᱟᱵᱽ ᱵᱟᱹᱱᱩᱜᱼᱟ᱾ ᱫᱟᱨᱮ ᱨᱮ ᱫᱮᱡ ᱠᱟᱛᱮ ᱩᱭᱩᱜ ᱩᱭᱩᱜ ᱛᱮᱭ ᱟᱹᱲᱤᱥᱚᱜ ᱜᱮᱭᱟ᱾ ᱮᱱᱨᱮᱦᱚᱸ ᱤᱞᱠᱤᱭᱟᱜ ᱠᱟᱛᱷᱟ ᱵᱟᱭ ᱵᱟᱝ ᱫᱟᱲᱮᱭᱟᱜᱼᱟ᱾ ᱟᱢᱵᱟᱵᱚᱛᱤ ᱥᱮᱴᱮᱨ ᱞᱮᱱᱠᱷᱟᱱ ᱜᱮ ᱥᱟᱱᱟᱢ ᱠᱟᱱᱴᱷᱟᱲ ᱮ ᱩᱭᱩᱜᱟ᱾ ᱠᱟᱱᱴᱷᱟᱲ ᱩᱭᱩᱜ ᱞᱟᱹᱜᱤᱫ ᱤᱞᱠᱟ ᱫᱚ ᱦᱟᱹᱥᱩᱣᱟᱹ ᱟᱨ ᱵᱟᱵᱮᱨ ᱟᱛᱮ ᱫᱟᱨᱮᱭ ᱫᱮᱡᱚᱜᱼᱟ᱾ ᱩᱭᱩᱜ ᱩᱭᱩᱜ ᱛᱮ ᱞᱟᱯᱷᱟᱱ ᱰᱟᱹᱨ ᱨᱮᱱᱟᱜ ᱢᱤᱫᱴᱟᱝ ᱠᱟᱱᱴᱷᱟᱲ ᱮ ᱩᱭᱩᱜ ᱮᱫ ᱛᱟᱦᱮᱸᱫ᱾ ᱤᱞᱠᱤ ᱫᱚ ᱞᱟᱛᱟᱨ ᱠᱷᱚᱱ ᱢᱟᱡᱷᱮ ᱥᱟᱡᱷᱮ ᱠᱚᱭᱚᱜᱮ ᱠᱟᱱ ᱛᱟᱦᱮᱸᱫ᱾ ᱠᱟᱱᱴᱷᱟᱲ ᱵᱚᱠ ᱨᱮ ᱵᱟᱵᱮᱨ ᱮ ᱛᱚᱞ ᱠᱮᱫᱟ᱾ ᱢᱮᱱᱠᱷᱟᱱ ᱚᱱᱟ ᱵᱟᱵᱮᱨ ᱛᱚᱞ ᱞᱮᱠᱟᱱ ᱡᱚᱛᱷᱟᱛ ᱰᱟᱹᱨ ᱵᱟᱭ ᱧᱟᱢ ᱞᱮᱫᱟ᱾ ᱚᱱᱟᱛᱮ ᱰᱟᱴᱟ ᱨᱮ ᱵᱟᱵᱮᱨ ᱮ ᱜᱮᱨ ᱠᱮᱫᱟ᱾ ᱵᱚᱠ ᱢᱟ ᱛᱚᱯᱟᱜ ᱥᱟᱶ ᱥᱟᱶᱛᱮ ᱧᱩᱨᱦᱟᱹᱭᱮᱱᱟ ᱠᱟᱱᱴᱷᱟᱲ ᱤᱞᱠᱤᱭᱟᱜ ᱵᱚᱦᱚᱜ ᱨᱮ᱾ ᱚᱱᱟ ᱥᱟᱶᱛᱮ ᱤᱞᱠᱟᱣᱟᱜ ᱵᱟᱨᱭᱟ ᱥᱟᱢᱟᱝ ᱰᱟᱴᱟ ᱦᱚᱸ ᱧᱩᱨᱦᱟᱹᱭᱮᱱᱟ᱾ ᱩᱱ ᱠᱷᱚᱱ ᱟᱛᱳ ᱦᱚᱲ ᱩᱱᱠᱤᱱ ᱫᱚ ᱤᱞᱠᱟ ᱤᱞᱠᱤ ᱠᱚ ᱢᱮᱛᱟ ᱠᱤᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱥᱨᱤᱠᱟᱱᱛᱚ ᱥᱚᱨᱮᱱ ᱜᱚᱢᱠᱮᱭᱟᱜ ᱚᱞ ᱥᱨᱩᱛᱤ ᱠᱟᱹᱦᱱᱤ ᱤᱞᱠᱟ ᱤᱞᱠᱤ᱾ ᱟᱲᱟᱝ ᱨᱮ ᱤᱧ ᱜᱮ ᱮᱯᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱷᱟᱭ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾